ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱪᱟᱹᱛ ᱵᱚᱸᱜᱟ 29 ᱟᱢᱤ ᱥᱟᱹᱜᱩᱱ ᱢᱟᱦᱟ ᱟᱨ ᱵᱟᱝ 19 ᱮᱯᱨᱤᱞ ᱵᱩᱫᱷᱵᱟᱨ᱾ ᱟᱨ ᱛᱮᱦᱮᱧ ᱫᱚ ᱱᱟᱜ ᱪᱟᱞᱟᱣ ᱦᱩᱭᱩᱜ ᱠᱟᱱᱟ ᱠᱩᱥᱩᱢᱜᱷᱟᱹᱴᱤ ᱟᱹᱛᱩ, ᱚᱸᱰᱮ ᱯᱮᱥᱟ ᱜᱨᱟᱢ ᱥᱚᱵᱷᱟ, ᱫᱷᱤᱨᱤ ᱡᱟᱦᱟᱸ ᱠᱚ ᱪᱷᱟᱹᱴᱭᱟᱹᱨ ᱠᱟᱜᱼᱟ, ᱚᱱᱟ ᱱᱟᱜ ᱨᱤᱱᱩᱣᱟᱞ ᱦᱩᱭᱩᱜ ᱠᱟᱱᱟ᱾ ᱱᱚᱰᱮ ᱜᱟᱹᱰᱤ ᱵᱚᱱ ᱧᱮᱞᱮᱜᱼᱟ, ᱱᱚᱣᱟ ᱛᱮᱞᱮ ᱪᱟᱞᱟᱜᱼᱟ᱾ ᱱᱩᱠᱩ ᱜᱚᱢᱠᱮ ᱠᱚ ᱨᱮᱰᱤᱭᱮᱱᱟ ᱟᱨ ᱱᱤᱛᱚᱜ ᱫᱚ ᱜᱟᱹᱰᱤ ᱨᱮ ᱱᱟᱜ ᱫᱮᱡ ᱦᱩᱭᱩᱜ ᱠᱟᱱᱟ᱾ ᱫᱮᱞᱟ ᱵᱚ ᱫᱮᱡ ᱞᱮᱱ ᱜᱮ᱾ ᱟᱨ ᱱᱤᱛᱚᱜ ᱫᱚ ᱠᱩᱥᱩᱢᱜᱷᱟᱹᱴᱤ ᱟᱹᱛᱩ ᱥᱮᱴᱮᱨ ᱦᱩᱭᱱᱟ᱾ ᱫᱮᱞᱟ ᱵᱚ ᱱᱤᱛᱚᱜ ᱚᱲᱟᱜ ᱥᱮᱱ ᱜᱮ ᱵᱚᱞᱚ ᱞᱮᱱ ᱜᱮ᱾ ᱟᱨ ᱱᱤᱛᱚᱜ ᱫᱚ ᱜᱚᱰ ᱡᱚᱦᱟᱨ ᱦᱩᱭᱩᱜ ᱠᱟᱱᱟ᱾ ᱫᱟᱹᱞ ᱵᱮᱸᱜᱟᱲ ᱟᱭᱴᱮᱢ ᱦᱩᱭ ᱠᱟᱱᱟ, ᱥᱟᱶᱛᱮ ᱢᱩᱱᱜᱟᱹ ᱟᱲᱟᱜ᱾ ᱫᱮᱞᱟ ᱵᱚ ᱡᱚᱢ ᱞᱮᱜᱮ ᱵᱚ᱾ ᱟᱭ ᱩᱯᱟᱹᱭ ᱢᱟ ᱪᱮᱫ ᱦᱚᱸ ᱵᱟᱹᱱᱩᱜ ᱜᱮ᱾ ᱟᱭ ᱩᱯᱟᱹᱭ ᱢᱟ ᱪᱮᱫ ᱦᱚᱸ ᱵᱟᱹᱱᱩᱜ ᱜᱮ᱾ ᱚᱱᱛᱮ ᱫᱟᱹᱲ ᱛᱮ ᱰᱷᱮᱨ ᱰᱷᱮᱨ ᱴᱟᱠᱟ ᱟᱹᱜᱩᱭᱮᱫᱟ᱾ ᱚᱱᱟᱛᱮ ᱵᱮᱱᱟᱣᱮᱫ᱾ ᱟᱹᱰᱤ ᱵᱚᱭ ᱥᱤᱛᱩᱝ ᱠᱟᱱ, ᱱᱤᱛᱚᱜ ᱱᱩᱠᱩ ᱜᱚᱢᱠᱮ ᱛᱟᱠᱚ ᱚᱱᱟ ᱢᱟᱹᱪᱤ ᱥᱮᱱ ᱠᱚ ᱪᱟᱞᱟᱜ ᱠᱟᱱᱟ᱾ ᱫᱮᱞᱟ ᱵᱚ ᱚᱱᱛᱮ ᱜᱮᱵᱚ ᱪᱟᱞᱟᱣ ᱞᱮᱱ ᱜᱮ᱾ ᱧᱮᱞ ᱫᱟᱲᱮᱭᱟᱜ ᱠᱟᱱᱟ᱾ ᱡᱟᱦᱟᱸ ᱜᱚᱢᱠᱮ ᱠᱚᱠᱚ ᱦᱮᱡ ᱟᱠᱟᱱᱟ, ᱡᱟᱦᱟᱸ ᱩᱯᱨᱩᱢ ᱢᱟᱱᱚᱛ ᱥᱟᱶᱛᱮ ᱮᱢ ᱛᱟᱨᱟᱜᱼᱟ᱾ ᱯᱩᱭᱞᱩ ᱨᱮ ᱯᱮᱥᱟ ᱰᱤᱥᱴᱨᱤᱠᱴ ᱠᱟᱣᱩᱱᱥᱤᱞ ᱢᱚᱭᱩᱨᱵᱷᱚᱸᱡᱽ ᱨᱤᱱᱤᱡ ᱥᱮᱠᱨᱮᱴᱟᱨᱤ ᱟᱨ ᱵᱟᱝ ᱥᱚᱢᱯᱟᱫᱚᱠ ᱥᱨᱤ ᱥᱨᱤᱫᱷᱚᱨ ᱢᱩᱨᱢᱩ, ᱟᱥᱤᱥᱴᱮᱱᱴ ᱥᱮᱠᱨᱮᱴᱟᱨᱤ ᱞᱮᱠᱟᱛᱮ ᱡᱤᱛᱮᱱ ᱠᱩᱢᱟᱨ ᱦᱮᱢᱵᱨᱚᱢ, ᱱᱚᱣᱟ ᱨᱮᱱᱟᱜ ᱢᱟᱹᱱ ᱪᱟᱞ ᱦᱩᱭᱮᱱᱟ᱾ ᱯᱮᱥᱟ ᱜᱚᱰᱮᱛ ᱞᱮᱠᱟᱛᱮ ᱞᱚᱠᱷᱢᱚᱬ ᱢᱟᱨᱟᱱᱰᱤ ᱫᱟᱹᱦᱲᱤ ᱪᱟᱞ ᱦᱩᱭᱮᱱᱟ᱾ ᱯᱮᱥᱟ ᱰᱤᱥᱴᱨᱤᱠᱴ ᱠᱟᱣᱩᱱᱥᱤᱞ ᱫᱤᱥᱟᱹ ᱩᱫᱩᱜ ᱨᱮ ᱢᱮᱱᱟᱜ ᱟᱠᱟᱫ ᱠᱤᱱᱟ ᱨᱟᱢᱪᱚᱸᱫᱽᱨᱚ ᱦᱮᱢᱵᱨᱚᱢ, ᱨᱤᱴᱟᱭᱟᱨᱰ ᱯᱩᱞᱤᱥ ᱚᱯᱷᱤᱥᱟᱨ᱾ ᱫᱤᱥᱟᱹ ᱩᱫᱩᱜ ᱨᱮ ᱢᱚᱦᱮᱱᱫᱨᱚ ᱠᱩᱢᱟᱨ ᱦᱟᱸᱥᱫᱟ, ᱩᱱᱠᱤᱱ ᱦᱚᱸ ᱥᱚᱢᱟᱡᱽ ᱞᱟᱹᱜᱤᱫ ᱟᱹᱰᱤ ᱠᱩᱨᱩᱢᱩᱴᱩ ᱨᱮ ᱯᱮᱥᱟ ᱯᱟᱨᱜᱟᱱᱟ ᱞᱮᱠᱟᱱᱟᱜ ᱩᱫᱽᱲᱟ ᱵᱞᱚᱠ ᱡᱚᱴᱮᱥᱚᱨ ᱢᱩᱨᱢᱩ, ᱱᱩᱠᱤᱱ ᱦᱚᱸ ᱢᱟᱹᱱ ᱮᱢ ᱥᱟᱶᱛᱮ M ᱨᱮ ᱦᱩᱭᱱᱟ ᱢᱟᱹᱡᱷᱤ ᱯᱟᱨᱜᱟᱱᱟ, A ᱨᱮ ᱦᱩᱭᱱᱟ ᱟᱥᱮᱠᱟ, P ᱨᱮ ᱦᱩᱭᱱᱟ ᱯᱮᱥᱟ᱾ ᱛᱚᱵᱮ ᱯᱮᱥᱟ ᱰᱤᱥᱴᱨᱤᱠᱴ ᱠᱟᱣᱩᱱᱥᱤᱞ ᱱᱚᱣᱟ ᱯᱮᱭᱟ ᱤᱢᱯᱞᱤᱢᱮᱱᱴᱮᱥᱚᱱ ᱮ ᱱᱚᱣᱟ, ᱢᱟᱱᱮ ᱠᱟᱨᱡᱚᱠᱟᱨᱤ ᱮ ᱱᱚᱣᱟ᱾ ᱦᱮᱸ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱥᱨᱤ ᱱᱟᱨᱟᱭᱚᱬ ᱢᱩᱨᱢᱩ, ᱟᱹᱛᱩ ᱠᱩᱥᱩᱢᱜᱷᱟᱴᱤ, ᱯᱮᱥᱟ ᱰᱤᱥᱴᱨᱤᱠᱴ ᱠᱟᱣᱩᱱᱥᱤᱞ ᱨᱤᱱᱤᱡ ᱯᱮᱥᱟ ᱯᱟᱨᱜᱟᱱᱟ, ᱚᱱᱟ ᱥᱟᱶᱛᱮ ᱱᱚᱣᱟ ᱯᱮᱥᱟ ᱜᱨᱟᱢ ᱥᱚᱵᱷᱟ ᱨᱤᱱᱤᱡ ᱥᱮᱠᱨᱮᱴᱟᱨᱤ ᱠᱟᱱᱟᱞᱤᱧ᱾ ᱟᱨ ᱛᱮᱦᱮᱧᱟᱜ ᱠᱟᱹᱢᱤ ᱦᱚᱨᱟ ᱪᱮᱫ ᱪᱮᱫ ᱠᱚ ᱛᱟᱦᱮᱸ ᱞᱮᱱᱟ? ᱚᱱᱟ ᱯᱮᱥᱟ ᱵᱤᱨᱤᱫ ᱠᱟᱛᱮ 5 ᱥᱮᱨᱢᱟ ᱯᱩᱨᱟᱹᱣ ᱮᱱᱟ᱾ ᱚᱱᱟ ᱠᱷᱟᱹᱛᱤᱨ ᱛᱮ ᱛᱮᱦᱮᱧ ᱟᱨ ᱚᱱᱟ ᱟᱹᱨᱩ ᱯᱷᱮᱨᱟᱣ ᱠᱟᱹᱢᱤ ᱦᱚᱨᱟ ᱛᱮᱦᱮᱧ ᱞᱮ ᱫᱩᱥᱨᱟᱹ ᱞᱮ ᱥᱟᱨ ᱥᱟᱹᱜᱩᱱ ᱠᱮᱜᱼᱟ ᱞᱮ᱾ ᱟᱨ ᱱᱚᱣᱟ ᱟᱹᱨᱩ ᱯᱷᱮᱨᱟᱣ ᱨᱮ ᱟᱨ ᱱᱚᱣᱟ ᱨᱤᱱᱩᱣᱟᱞ ᱨᱮ ᱟᱨ ᱚᱠᱟ ᱚᱠᱟ ᱟᱹᱛᱩ ᱨᱤᱱ ᱢᱟᱹᱡᱷᱤ ᱯᱟᱨᱜᱟᱱᱟ ᱠᱚ ᱥᱮᱴᱮᱨ ᱞᱮᱱᱟ? ᱱᱚᱰᱮ ᱫᱚ 15-16ᱴᱤ ᱜᱚᱴᱟᱝ ᱨᱮᱱ ᱢᱟᱹᱡᱷᱤ ᱠᱚᱞᱮ ᱱᱮᱣᱛᱟ ᱞᱮᱫ ᱠᱚᱣᱟ᱾ ᱟᱹᱣᱨᱤ ᱯᱮᱥᱟ ᱜᱨᱟᱢ ᱥᱚᱵᱷᱟ ᱨᱮ ᱢᱟᱲᱟᱝ ᱟᱯᱮ ᱪᱮᱫ ᱞᱮᱠᱟ ᱯᱮ ᱛᱟᱦᱮᱸ ᱞᱮᱱᱟ? ᱟᱹᱰᱤᱜᱟᱱ ᱠᱚᱪᱞᱚᱱ ᱨᱮᱞᱮ ᱛᱟᱦᱮᱸ ᱠᱟᱱᱟᱞᱮ᱾ ᱛᱚ, ᱱᱚᱣᱟ ᱤᱫᱤ ᱠᱟᱛᱮ ᱪᱮᱫ ᱦᱚᱸ ᱚᱱᱠᱟ ᱢᱟ ᱵᱟᱞᱮ ᱵᱟᱲᱟᱭ ᱞᱮᱫ ᱛᱟᱦᱮᱸᱫ᱾ ᱟᱨ ᱯᱮᱥᱟ ᱰᱤᱥᱴᱨᱤᱠᱴ ᱠᱟᱣᱩᱱᱥᱤᱞ ᱥᱟᱞᱟᱜ ᱥᱟᱹᱜᱟᱹᱭ ᱫᱚᱦᱚ ᱠᱟᱛᱮ, ᱛᱚ, ᱟᱹᱰᱤᱜᱟᱱ ᱱᱚᱰᱮᱱᱟᱜ ᱡᱟᱦᱟᱸ ᱥᱚᱢᱚᱥᱥᱟ ᱛᱟᱦᱮᱸ ᱠᱟᱱᱟ, ᱛᱚ, ᱚᱱᱟ ᱠᱚᱫᱚᱞᱮ ᱥᱚᱞᱵᱷ ᱟᱠᱟᱫᱼᱟ᱾ ᱢᱮᱱᱫᱚ ᱢᱤᱫᱴᱟᱝ ᱚᱥᱴᱚᱢ ᱯᱚᱦᱨᱤ, ᱱᱚᱣᱟ ᱪᱷᱟᱹᱛᱤᱠ ᱠᱚ ᱠᱚ ᱠᱚᱨᱟᱣᱮᱫ ᱛᱟᱦᱮᱸᱫ ᱠᱚ, ᱛᱚ, ᱚᱱᱟ ᱠᱚᱦᱚᱸ ᱱᱚᱣᱟ ᱯᱮᱥᱟ ᱤᱫᱤ ᱠᱟᱛᱮ ᱜᱮ ᱚᱱᱟ ᱠᱚᱦᱚᱸ ᱞᱮ ᱵᱚᱱᱫ ᱟᱠᱟᱫ ᱛᱟᱠᱚᱣᱟ᱾ ᱟᱨ ᱯᱩᱠᱷᱨᱤ ᱱᱤᱞᱟᱹᱢ ᱤᱫᱤ ᱠᱟᱛᱮ ᱚᱱᱟ ᱦᱚᱸ ᱟᱹᱞᱤᱧ ᱱᱤᱛᱚᱜ ᱨᱮ ᱠᱮᱥ ᱦᱩᱭ ᱞᱮᱱ ᱛᱟᱦᱮᱸᱫ, ᱚᱱᱟ ᱦᱚᱸ ᱟᱹᱞᱤᱧ ᱯᱮᱥᱟ ᱫᱟᱲᱮ ᱤᱫᱤ ᱠᱟᱛᱮ ᱜᱮ ᱡᱚᱛᱚ ᱯᱨᱚᱥᱟᱥᱚᱱᱤᱠ ᱠᱚ ᱟᱹᱞᱤᱧᱟᱜ ᱟᱹᱛᱩ ᱛᱮ ᱦᱮᱡ ᱠᱟᱛᱮ ᱱᱚᱰᱮ ᱠᱚ ᱵᱤᱪᱟᱹᱨ ᱥᱚᱢᱟᱫᱷᱟᱱ ᱦᱚᱴᱚ ᱟᱠᱟᱫᱼᱟ ᱠᱚ᱾ ᱱᱚᱣᱟ ᱞᱮᱠᱟᱱᱟᱜ ᱫᱟᱲᱮ ᱟᱹᱞᱤᱧ ᱱᱚᱣᱟ ᱯᱮᱥᱟ ᱤᱫᱤ ᱠᱟᱛᱮ ᱞᱤᱧ ᱧᱟᱢ ᱟᱠᱟᱫᱼᱟ᱾ ᱪᱷᱟᱹᱛᱤᱠ ᱠᱚ ᱡᱟᱦᱟᱸ ᱠᱚ ᱟᱞᱮ ᱠᱚ ᱨᱚᱲ ᱢᱟᱸᱜᱟᱞᱮᱫ ᱞᱮ ᱛᱟᱦᱮᱸᱫ, ᱠᱚᱞᱥᱟ ᱢᱟᱸᱜᱟᱞᱮᱫ ᱞᱮ ᱛᱟᱦᱮᱸᱫ ᱠᱚ, ᱛᱚ ᱚᱱᱟ ᱤᱫᱤ ᱠᱟᱛᱮ ᱱᱩᱠᱩ ᱚᱱᱟ ᱯᱮᱥᱟ ᱤᱫᱤ ᱠᱟᱛᱮ ᱱᱚᱣᱟ ᱠᱚ ᱩᱱᱠᱩ ᱠᱚ ᱫᱚᱵᱠᱟᱣ ᱟᱠᱟᱱᱟ, ᱟᱹᱰᱤᱜᱟᱱ ᱠᱚ ᱫᱚᱵᱠᱟᱣ ᱟᱠᱟᱱᱟ, ᱯᱨᱟᱭ ᱟᱹᱰᱤᱜᱟᱱ ᱢᱟᱱᱮ ᱟᱹᱰᱤᱜᱟᱱ ᱜᱮ᱾ ᱱᱤᱛᱚᱜ ᱫᱚ ᱪᱮᱫ ᱦᱚᱸ ᱵᱟᱠᱚ ᱢᱮᱱ ᱫᱟᱲᱮᱭᱟᱞᱮ ᱠᱟᱱᱟ᱾ ᱟᱨ ᱡᱟᱦᱟᱱᱟᱜ ᱠᱟᱛᱷᱟ ᱨᱮᱜᱮ ᱟᱞᱮ ᱵᱟᱠᱚ ᱠᱩᱞᱤᱭᱮᱫ ᱞᱮᱠᱷᱟᱱ ᱫᱚ ᱟᱠᱚ ᱦᱚᱸ ᱪᱮᱫ ᱦᱚᱸ ᱢᱟᱲᱟᱝ ᱥᱮᱱ ᱵᱟᱠᱚ ᱢᱟᱲᱟᱝ ᱫᱟᱲᱮᱭᱟᱜ ᱠᱟᱱᱟ᱾ ᱢᱟᱹᱡᱷᱤ ᱢᱟᱯᱟᱧᱡᱤ ᱠᱚ ᱟᱨ ᱮᱴᱟᱜ ᱜᱟᱛᱟᱠ ᱨᱮᱱ ᱡᱟᱦᱟᱸ ᱟᱵᱚ ᱟᱹᱫᱤᱵᱟᱹᱥᱤ ᱠᱚ, ᱛᱚ ᱩᱱᱠᱩ ᱞᱤᱧ ᱱᱮᱦᱚᱨ ᱠᱚᱣᱟ ᱡᱚᱛᱚ ᱜᱮ ᱟᱵᱚ ᱜᱨᱟᱢ ᱥᱚᱵᱷᱟ ᱵᱚᱱ ᱵᱮᱨᱮᱫ ᱢᱟ᱾ ᱟᱨ ᱥᱚᱝᱵᱤᱫᱷᱟᱱ ᱨᱮ ᱟᱹᱭᱤᱱ ᱤᱫᱤ ᱠᱟᱛᱮ ᱟᱵᱚᱣᱟᱜ ᱡᱟᱦᱟᱸ ᱦᱚᱠ ᱚᱫᱷᱤᱠᱟᱨ ᱢᱮᱱᱟᱜᱼᱟ, ᱚᱱᱟ ᱟᱵᱚ ᱵᱚᱱ ᱧᱟᱢ ᱫᱟᱲᱮᱭᱟᱜᱼᱟ᱾ ᱟᱨ ᱡᱩᱫᱤ ᱛᱤᱱ ᱵᱷᱳᱨ ᱯᱮᱥᱟ ᱵᱚᱱ ᱵᱮᱨᱮᱫᱟ, ᱟᱫᱚ ᱩᱱ ᱵᱷᱳᱨ ᱟᱵᱚᱣᱟᱜ ᱚᱫᱷᱤᱠᱟᱨ ᱵᱟᱵᱚᱱ ᱧᱟᱢ ᱫᱟᱲᱮᱭᱟᱜᱼᱟ᱾ ᱟᱨ ᱯᱩᱭᱞᱩ ᱛᱮ ᱩᱱᱠᱩᱧ ᱱᱮᱦᱚᱨ ᱠᱚᱣᱟ ᱡᱮ ᱯᱩᱭᱞᱩ ᱫᱚ ᱢᱟᱲᱟᱝ ᱡᱩᱢᱤᱫᱚᱜ ᱟᱹᱰᱤ ᱞᱟᱹᱠᱛᱤ ᱠᱟᱱᱟ᱾ ᱡᱩᱢᱤᱫ ᱞᱮᱱᱠᱷᱟᱱ ᱜᱮ ᱡᱩᱲᱩ, ᱟᱨ ᱡᱩᱢᱤᱫ ᱵᱟᱹᱱᱩᱜ ᱠᱷᱟᱱ ᱫᱚ ᱡᱩᱲᱩ ᱦᱚᱸ ᱵᱟᱹᱱᱩᱜᱼᱟ᱾ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱥᱚᱲᱮ ᱡᱚᱢ ᱪᱟᱹᱞᱩ ᱟᱠᱟᱱᱟ᱾ ᱫᱮᱞᱟ, ᱚᱱᱛᱮ ᱜᱮᱵᱚ ᱪᱟᱞᱟᱣ ᱞᱮᱱ ᱜᱮ᱾ ᱞᱟᱭᱤᱵᱷ ᱵᱤᱱ ᱵᱮᱱᱟᱣᱮᱫᱼᱟ ᱥᱮ ᱪᱮᱫ? ᱞᱟᱭᱤᱵᱷ? ᱵᱟᱝ᱾ ᱛᱮᱦᱮᱧ ᱠᱟᱹᱢᱤ ᱦᱚᱨᱟ ᱵᱚᱱ ᱧᱮᱞ ᱠᱮᱜᱼᱟ ᱱᱚᱣᱟ ᱠᱩᱥᱩᱢᱜᱷᱟᱹᱴᱤ ᱟᱹᱛᱩ ᱨᱮ, ᱟᱨ ᱠᱟᱹᱢᱤ ᱦᱚᱨᱟ ᱪᱟᱵᱟᱭᱮᱱᱟ, ᱡᱚᱢ ᱠᱚ ᱪᱟᱵᱟᱭᱮᱱᱟ᱾ ᱱᱚᱣᱟ ᱦᱮᱢᱵᱨᱚᱢ ᱠᱟᱨᱡᱤ ᱵᱞᱚᱜ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾